ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚ ᱡᱚᱦᱟᱨ᱾ ᱤᱧ ᱜᱮ ᱯᱤᱝᱠᱤ ᱢᱟᱨᱰᱤ᱾ ᱫᱮᱞᱟ ᱟᱹᱛᱩ ᱫᱤᱥᱚᱢ ᱠᱚᱨᱮᱱᱟᱜ ᱥᱩᱠ ᱫᱩᱠ ᱠᱷᱚᱵᱚᱨ ᱛᱮᱦᱮᱧ ᱵᱚ ᱧᱮᱞ ᱞᱮᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ ᱥᱮ᱾ ᱟᱹᱞᱤᱧᱟᱜ ᱫᱚ ᱞᱟᱝᱜᱚ ᱥᱚᱨᱮᱱ᱾ ᱵᱷᱟᱫᱚ ᱥᱚᱨᱮᱱ᱾ ᱞᱟᱝᱜᱚ ᱥᱚᱨᱮᱱ᱾ ᱟᱪᱪᱷᱟ, ᱴᱷᱤᱠ ᱜᱮᱭᱟ᱾ ᱟᱪᱪᱷᱟ, ᱛᱮᱦᱮᱧ ᱱᱩᱱᱟᱹᱝ ᱰᱷᱮᱨ ᱦᱚᱲ ᱯᱮ ᱡᱟᱣᱨᱟ ᱟᱠᱟᱱ ᱫᱚ, ᱱᱚᱣᱟ ᱫᱚ ᱪᱮᱫ ᱠᱷᱟᱹᱛᱤᱨ ᱯᱮ? ᱡᱟᱦᱳ, ᱟᱞᱮ ᱱᱚᱣᱟ ᱯᱮᱥᱟ ᱜᱨᱟᱢ ᱥᱚᱵᱷᱟ ᱨᱮ 23 ᱱᱚᱣᱟ 18 ᱞᱮ ᱢᱤᱫ ᱞᱮᱫ ᱠᱷᱟᱹᱛᱤᱨ ᱛᱮ, ᱚᱱᱟᱛᱮ ᱱᱚᱜᱼᱚᱭ ᱯᱩᱱ ᱥᱮᱨᱢᱟ ᱩᱢᱮᱨ ᱫᱷᱟᱹᱵᱤᱡ ᱟᱞᱮ ᱞᱮ ᱯᱟᱞᱚᱱ ᱟᱹᱜᱩᱭᱮᱫᱟ᱾ ᱟᱪᱪᱷᱟ, ᱚᱱᱟ ᱯᱮ ᱯᱟᱞᱚᱱᱮᱜᱼᱟ ᱛᱚ? ᱟᱫᱚ ᱥᱟᱞᱮ ᱠᱮ ᱥᱟᱞᱮ ᱜᱮ ᱱᱚᱣᱟ ᱠᱚᱫᱚᱞᱮ ᱯᱟᱞᱚᱱ ᱟᱹᱜᱩᱭᱟ᱾ ᱟᱪᱪᱷᱟ, ᱴᱷᱤᱠ ᱜᱮᱭᱟ᱾ ᱛᱚ ᱱᱚᱰᱮ ᱟᱯᱮ ᱜᱨᱟᱢ ᱥᱚᱵᱷᱟ ᱠᱚ ᱵᱮᱨᱮᱫ ᱠᱟᱛᱮ ᱟᱯᱮ ᱛᱤᱱᱟᱹᱝ ᱪᱮᱫ ᱠᱚ ᱢᱟᱱᱮ ᱵᱷᱟᱹᱞᱟᱹᱭ ᱯᱮ ᱧᱟᱢ ᱠᱮᱜᱼᱟ ᱡᱮ? ᱵᱷᱟᱹᱞᱟᱹᱭ ᱥᱟᱶᱛᱮ ᱟᱞᱮ ᱵᱷᱟᱹᱞᱟᱹᱭ ᱧᱟᱢ ᱥᱟᱶᱛᱮ ᱚᱱᱟᱛᱮ ᱥᱟᱞᱮ ᱠᱮ ᱥᱟᱞᱮ ᱞᱮ ᱟᱞᱮ ᱱᱚᱣᱟ ᱵᱮᱨᱮᱫ ᱟᱠᱟᱫ ᱱᱚᱝᱠᱟ ᱜᱨᱟᱢ ᱥᱚᱵᱷᱟ, ᱯᱮᱥᱟ ᱜᱨᱟᱢ ᱥᱚᱵᱷᱟ, ᱚᱱᱟ ᱤᱫᱤ ᱠᱟᱛᱮ ᱟᱞᱮ ᱫᱚ ᱡᱟᱦᱳᱠ ᱵᱷᱟᱹᱞᱟᱹᱭ ᱞᱮ ᱧᱟᱢ ᱟᱠᱟᱫ ᱛᱮ ᱥᱮᱨᱢᱟ ᱠᱮ ᱥᱮᱨᱢᱟ ᱞᱮ ᱯᱟᱞᱚᱱ ᱟᱹᱜᱩᱭᱮᱫᱟ᱾ ᱱᱟᱯᱟᱭ ᱠᱟᱛᱷᱟ᱾ ᱟᱪᱪᱷᱟ ᱜᱚᱢᱠᱮ, ᱟᱵᱚ ᱱᱚᱣᱟ ᱯᱮᱥᱟ ᱠᱚᱢᱤᱴᱤ ᱯᱟᱦᱴᱟ ᱠᱷᱚᱱ ᱚᱠᱴᱳᱵᱚᱨ 12 ᱛᱟᱹᱨᱤᱠᱷ ᱢᱤᱫᱴᱟᱝ ᱨᱟᱞᱤ ᱫᱚᱦᱚ ᱟᱠᱟᱱᱟ, ᱚᱱᱟ ᱫᱚ ᱟᱵᱚ ᱨᱟᱡᱽᱡᱚ ᱫᱟᱹᱵᱤ ᱵᱟᱠᱷᱨᱟ᱾ ᱟᱪᱪᱷᱟ, ᱚᱱᱟᱨᱮ ᱟᱯᱮ ᱛᱤᱱᱟᱹᱝ ᱥᱚᱦᱚᱢᱚᱛ ᱢᱮᱱᱟᱜ ᱯᱮᱭᱟ, ᱛᱤᱱᱟᱹᱝ ᱜᱚᱲᱚ ᱥᱚᱦᱚᱫ ᱢᱮᱱᱟᱜ ᱯᱮᱭᱟ? ᱟᱞᱮ ᱱᱚᱣᱟ ᱟᱹᱛᱩ ᱨᱮ ᱟᱨ ᱵᱟᱝ ᱟᱵᱚ ᱥᱩᱯᱩᱨᱤᱭᱟᱹ ᱟᱲᱮ ᱴᱚᱞᱟ ᱠᱚᱨᱮᱱ ᱥᱟᱱᱟᱢ ᱠᱚᱜᱮ ᱡᱟᱦᱳᱠ 12 ᱛᱟᱹᱨᱤᱠᱷ ᱦᱤᱞᱳᱜ ᱫᱚ ᱛᱟᱵᱚ ᱚᱸᱰᱮ ᱵᱚᱱ ᱥᱚᱦᱚᱡᱳᱜᱽ ᱠᱚᱣᱟ᱾ ᱡᱟᱦᱳᱠ, ᱟᱸᱡᱚᱢ ᱫᱚᱞᱮ ᱟᱸᱡᱚᱢ ᱟᱠᱟᱫᱼᱟ ᱟᱨ ᱟᱹᱵᱤᱱ ᱜᱮ ᱦᱮᱡ ᱠᱟᱛᱮ ᱱᱚᱰᱮ ᱵᱤᱱ ᱞᱟᱹᱭ ᱦᱚᱪᱚ ᱫᱟᱲᱮᱭᱟᱜ ᱠᱟᱱᱟ ᱵᱤᱱ᱾ ᱚᱱᱟ ᱤᱫᱤ ᱠᱟᱛᱮ ᱟᱞᱮ ᱦᱚᱸᱞᱮ ᱢᱮᱱᱮᱫᱼᱟ ᱡᱮ ᱢᱟ ᱪᱟᱞᱟᱜ ᱜᱮᱭᱟ ᱵᱚᱱ᱾ ᱟᱪᱪᱷᱟ, ᱴᱷᱤᱠ ᱜᱮᱭᱟ᱾ ᱟᱪᱪᱷᱟ, ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱩᱠᱷᱤᱭᱟᱹ ᱢᱩᱨᱢᱩ᱾ ᱟᱪᱪᱷᱟ, ᱛᱮᱦᱮᱧ ᱱᱚᱰᱮ ᱡᱮ ᱯᱮ ᱫᱩᱯᱲᱩᱵ ᱯᱮ ᱫᱚᱦᱚ ᱞᱮᱫ ᱛᱟᱦᱮᱸ ᱡᱚ, ᱟᱨ ᱱᱚᱣᱟ ᱫᱚ ᱪᱮᱫ ᱵᱟᱵᱚᱫ ᱛᱮᱯᱮ ᱫᱚᱦᱚ ᱞᱮᱫᱼᱟ? ᱱᱚᱣᱟ ᱫᱚ 5 ᱥᱮᱨᱢᱟ ᱯᱩᱨᱟᱹ ᱯᱮᱥᱟ ᱜᱨᱟᱢ ᱥᱚᱵᱷᱟ ᱩᱰᱷᱟᱹᱣ ᱥᱟᱹᱜᱩᱱ ᱢᱟᱦᱟ᱾ ᱟᱪᱪᱷᱟ, ᱟᱪᱪᱷᱟ᱾ ᱦᱮᱸ, ᱱᱚᱣᱟ ᱫᱚ ᱚᱠᱟ ᱜᱨᱟᱢ ᱥᱚᱵᱷᱟ ᱠᱟᱱᱟ? ᱱᱚᱣᱟ ᱫᱚ ᱡᱟᱢᱥᱩᱲᱤ ᱯᱮᱥᱟ ᱜᱨᱟᱢ ᱥᱚᱵᱷᱟ᱾ ᱦᱮᱸ᱾ ᱫᱮᱠᱷᱤ, ᱡᱟᱦᱳ, ᱟᱫᱚ ᱱᱚᱜᱼᱚᱭ ᱡᱮ ᱟᱵᱚ ᱯᱮᱥᱟ ᱜᱨᱟᱢ ᱯᱟᱦᱴᱟ ᱠᱷᱚᱱ, ᱜᱨᱟᱢ ᱥᱚᱵᱷᱟ ᱯᱟᱦᱴᱟ ᱠᱷᱚᱱ ᱫᱚᱦᱚ ᱟᱠᱟᱫ, ᱪᱮᱫ ᱵᱤᱱ ᱩᱭᱦᱟᱹᱨ ᱟᱠᱟᱫᱼᱟ? ᱚᱠᱴᱳᱵᱚᱨ 12 ᱵᱟᱠᱷᱨᱟ ᱚᱠᱟ ᱫᱚᱦᱚ ᱟᱠᱟᱱᱟ, ᱚᱱᱟ ᱵᱟᱠᱷᱨᱟ ᱫᱚ ᱦᱟᱸᱜ ᱞᱤᱧ ᱱᱤᱦᱟᱹᱛ ᱞᱤᱧ ᱪᱟᱦᱟᱣ ᱠᱟᱜᱼᱟ, ᱱᱤᱦᱟᱹᱛᱤ ᱟᱵᱚ ᱵᱟᱨᱭᱟ ᱜᱟᱱ ᱜᱟᱹᱰᱤ ᱵᱮᱵᱚᱥᱛᱷᱟ ᱠᱟᱛᱮ ᱦᱟᱸᱜ ᱦᱚᱲ ᱞᱤᱧ ᱤᱫᱤ ᱠᱚᱣᱟ ᱵᱟᱨᱤᱯᱚᱫᱟ ᱵᱟᱡᱟᱨ, ᱚᱠᱟ ᱡᱚ ᱟᱵᱚ ᱥᱴᱮᱴ ᱨᱟᱡᱽᱡᱚ ᱫᱟᱹᱵᱤ ᱦᱟᱸᱜ ᱵᱚᱱ ᱪᱟᱦᱟᱣ ᱠᱟᱜᱼᱟ ᱚᱱᱟ ᱵᱟᱵᱚᱫ ᱛᱮ᱾ ᱟᱪᱪᱷᱟ, ᱟᱪᱪᱷᱟ᱾ ᱛᱚ ᱟᱨ ᱟᱹᱵᱤᱱ ᱱᱚᱣᱟ ᱜᱨᱟᱢ ᱥᱚᱵᱷᱟ ᱵᱟᱫ ᱠᱟᱛᱮ ᱮᱴᱟᱜ ᱜᱨᱟᱢ ᱥᱚᱵᱷᱟ ᱠᱚ ᱞᱟᱹᱜᱤᱫ ᱪᱮᱫ ᱥᱚᱱᱫᱮᱥ ᱵᱤᱱ ᱮᱢᱟ ᱠᱚᱣᱟ? ᱮᱴᱟᱜ ᱜᱨᱟᱢ ᱥᱚᱵᱷᱟ ᱟᱨ ᱵᱟᱝ ᱚᱠᱚᱭ ᱵᱟᱝ ᱠᱚ ᱜᱨᱟᱢ ᱥᱚᱵᱷᱟ ᱟᱠᱟᱱ ᱦᱚᱲ ᱦᱚᱸ, ᱩᱱᱠᱩ ᱦᱚᱸ ᱞᱤᱧ ᱫᱩ ᱫᱮᱞᱟ ᱟᱠᱚᱣᱟ ᱡᱮ ᱱᱚᱣᱟ ᱢᱟ ᱟᱞᱮ ᱥᱩᱢᱩᱝᱟᱜ ᱢᱟ ᱵᱟᱝ ᱠᱟᱱᱟ, ᱱᱚᱣᱟ ᱢᱟ ᱥᱟᱱᱟᱢ ᱠᱚ ᱟᱵᱚ ᱡᱚᱛᱚ ᱦᱚᱲ ᱠᱚᱣᱟᱜ ᱠᱟᱱ ᱜᱮ ᱛᱟᱵᱚᱱᱟ᱾ ᱟᱨ ᱱᱚᱣᱟ ᱥᱴᱮᱴ ᱫᱟᱹᱵᱤ ᱨᱮ ᱡᱩᱫᱤ ᱟᱵᱚ ᱵᱟᱵᱚᱱ ᱥᱟᱠᱥᱮᱥᱯᱷᱩᱞᱚᱜᱼᱟ, ᱛᱚᱵᱮ ᱟᱵᱚ ᱟᱹᱰᱤ ᱜᱟᱱ ᱵᱚᱱ ᱮᱲᱮ ᱦᱚᱪᱚᱜ ᱠᱟᱱᱟ᱾ ᱟᱨ ᱱᱚᱣᱟ ᱥᱴᱮᱴ ᱫᱟᱹᱵᱤ ᱨᱮ ᱡᱩᱫᱤ ᱟᱵᱚ ᱵᱚᱱ ᱢᱤᱫ ᱫᱤᱱ ᱦᱤᱞᱳᱜ ᱵᱚᱱ ᱥᱚᱯᱷᱚᱞ ᱞᱮᱱᱠᱷᱟᱱ, ᱟᱵᱚ ᱱᱟᱭᱛᱮ ᱱᱟᱯᱟᱭ ᱛᱮ ᱟᱵᱚ ᱵᱚᱱ ᱟᱹᱥᱩᱞᱚᱜᱼᱟ᱾ ᱟᱪᱪᱷᱟ, ᱟᱹᱰᱤ ᱱᱟᱯᱟᱭ ᱠᱟᱛᱷᱟ᱾ ᱛᱚᱵᱮ ᱟᱯᱮ ᱱᱚᱰᱮ ᱠᱷᱚᱱ ᱢᱟᱹᱡᱷᱤ ᱵᱟᱵᱟ ᱠᱚ ᱟᱨ ᱮᱴᱟᱜ ᱴᱚᱞᱟ ᱨᱮᱱ ᱢᱟᱹᱡᱷᱤ ᱵᱟᱵᱟ ᱠᱚ ᱵᱟᱠᱷᱨᱟ ᱛᱮ ᱪᱮᱫ ᱵᱤᱱ ᱞᱟᱹᱭᱟ? ᱱᱚᱣᱟ ᱜᱮᱞᱤᱧ ᱞᱟᱹᱭᱟ ᱡᱮ ᱟᱨ ᱩᱱᱠᱩ ᱢᱟᱹᱡᱷᱤ ᱵᱟᱵᱟ ᱠᱚ ᱟᱠᱚᱨᱮᱱ ᱢᱟᱱᱮ ᱟᱭᱳ ᱠᱚ ᱟᱨ ᱵᱟᱵᱟ ᱠᱚ ᱡᱟᱦᱟᱸ ᱜᱮ ᱦᱮᱱᱟᱜ ᱠᱚᱣᱟ ᱴᱚᱞᱟ ᱨᱮᱱ, ᱩᱱᱠᱩ ᱠᱚ ᱟᱠᱚ ᱠᱚ ᱥᱟᱡᱽ ᱥᱟᱯᱲᱟᱣ ᱠᱚᱢᱟ ᱠᱚ ᱚᱠᱴᱳᱵᱚᱨ 12 ᱞᱟᱹᱜᱤᱫ ᱛᱮ, ᱡᱟᱦᱟᱸ ᱜᱮ ᱟᱵᱚ ᱱᱚᱣᱟ ᱢᱚᱭᱩᱨᱵᱷᱚᱸᱡᱽ ᱥᱴᱮᱴ ᱫᱟᱹᱵᱤ ᱨᱮ ᱟᱠᱚ ᱡᱚᱛᱚ ᱠᱚ ᱥᱮᱴᱮᱨᱚᱜ ᱢᱟ᱾ ᱟᱨ ᱥᱮᱴᱮᱨ ᱥᱟᱶᱛᱮ ᱟᱵᱚ ᱥᱟᱠᱥᱮᱥᱯᱷᱩᱞ ᱵᱚᱱ ᱧᱟᱢ ᱢᱟ ᱡᱮᱢᱚᱱ᱾ ᱟᱪᱪᱷᱟ, ᱱᱟᱯᱟᱭ ᱠᱟᱛᱷᱟ ᱜᱮ ᱛᱚᱵᱮ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ᱾ ᱟᱥᱚᱜ ᱟᱞᱮ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱜᱼᱟ ᱢᱮᱱᱛᱮ᱾ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱟᱞᱮᱭᱟᱜ ᱪᱮᱱᱮᱞ ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾